ᱟᱨ ᱢᱤᱫᱴᱟᱝ ᱱᱟᱣᱟ ᱵᱞᱚᱜ ᱟᱹᱜᱩ ᱠᱟᱛᱮ ᱟᱯᱮ ᱠᱚ ᱛᱟᱞᱟ ᱛᱮᱧ ᱦᱤᱡᱩᱜ ᱠᱟᱱᱟ᱾ ᱟᱨ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱛᱮᱦᱮᱧ ᱫᱚ ᱱᱟᱦᱟᱜ ᱥᱮᱴᱮᱨ ᱦᱩᱭᱩᱜ ᱠᱟᱱᱟ ᱰᱷᱮᱝᱠᱟᱱᱟᱞ ᱡᱚᱢᱵᱩ ᱴᱚᱞᱟ᱾ ᱚᱸᱰᱮ ᱵᱚᱱ ᱧᱮᱞᱟ, ᱚᱸᱰᱮ ᱪᱮᱫ ᱡᱟᱛᱨᱟ ᱠᱚ ᱦᱩᱭᱩᱜ ᱠᱟᱱᱟ, ᱠᱷᱮᱲᱚ ᱠᱚ, ᱚᱸᱰᱮ ᱠᱟᱹᱡ ᱵᱚ ᱮᱱᱡᱚᱭ ᱧᱚᱜᱟ᱾ ᱠᱤᱧᱡᱷᱤᱨ ᱠᱷᱚᱱ ᱰᱷᱮᱝᱠᱟᱱᱟᱞ ᱦᱮᱡ ᱦᱩᱭᱩᱜ ᱠᱟᱱᱟ, ᱟᱹᱰᱤ ᱛᱤᱱᱟᱹᱜ 180 ᱠᱤᱞᱳᱢᱤᱴᱟᱨ ᱦᱩᱭᱩᱜ ᱠᱟᱱᱟ, ᱩᱱᱟᱹᱜ ᱞᱚᱝ ᱦᱮᱡ ᱦᱩᱭᱩᱜ ᱠᱟᱱᱟ ᱵᱟᱭᱤᱠ ᱨᱟᱭᱰᱟᱨ ᱟᱛᱮᱱ᱾ ᱛᱚᱵᱮ ᱫᱮᱞᱟ ᱵᱚᱱ ᱚᱸᱰᱮ ᱵᱚ ᱥᱮᱴᱮᱨ ᱞᱮᱱ ᱜᱮ᱾ ᱟᱨ ᱱᱤᱛᱚᱜ ᱫᱚ ᱱᱟᱦᱟᱜ ᱥᱮᱴᱮᱨ ᱦᱩᱭᱩᱜ ᱠᱟᱱᱟ ᱡᱟᱛᱨᱟ ᱴᱟᱺᱰᱤ ᱥᱮᱫ, ᱵᱟᱝᱢᱟ ᱟᱵᱚᱣᱟᱜ ᱱᱚᱣᱟ ᱠᱷᱮᱞᱳᱸᱰ ᱯᱩᱲᱤᱭᱟᱹ ᱯᱟᱥᱮᱡ᱾ ᱟᱨ ᱛᱚᱵᱮ ᱫᱮᱞᱟ ᱵᱚᱱ ᱚᱱᱟ ᱠᱷᱮᱞᱟ ᱥᱮᱫ ᱠᱟᱹᱡ ᱵᱚ ᱮᱱᱡᱚᱭ ᱧᱚᱜᱟ᱾ ᱱᱤᱛᱚᱜ ᱫᱚ ᱱᱟᱦᱟᱜ ᱪᱟᱹᱞᱩ ᱠᱟᱱᱟ ᱠᱤᱧᱡᱷᱤᱨ ᱟᱨ ᱵᱟᱨᱤᱯᱚᱫᱟ, ᱟᱹᱠᱤᱱ ᱟᱹᱠᱤᱱ ᱵᱷᱤᱛᱨᱤ ᱨᱮᱱᱟᱜ ᱞᱟᱹᱲᱦᱟᱹᱭ ᱪᱟᱹᱞᱩ ᱠᱟᱱᱟ᱾ ᱟᱨ ᱚᱠᱚᱭ ᱠᱤᱱ ᱡᱤᱛᱠᱟᱹᱨᱚᱜ ᱠᱟᱱᱟ᱾ JPAFC ଏବଂ KBXXX ମଧ୍ୟରେ ପରବର୍ତ୍ତୀ ମ୍ୟାଚ୍ ଅନୁଷ୍ଠିତ ହେବ। ଆପଣମାନେ ଦୁଇ ଟିମ୍ ପ୍ରସ୍ତୁତ ହେଇଯିବା ପ୍ଲିଜ୍। ସେମାନେ ହେଉଛନ୍ତି JPAFC ଏବଂ KBXXX। ଆଜିର ଚତୁର୍ଥ ମ୍ୟାଚ୍ ନିମନ୍ତେ। ᱱᱩᱠᱩ ᱱᱟᱦᱟᱜ ᱫᱚ ᱠᱤᱧᱡᱷᱤᱨ ᱠᱷᱚᱱ ᱞᱮ ᱦᱮᱡ ᱟᱠᱟᱱᱟ᱾ ᱟᱫᱚ ᱮᱦᱚᱵ ᱳᱯᱮᱱᱤᱝ ᱢᱮᱪ ᱫᱚ ᱱᱟᱦᱟᱜ ᱟᱹᱰᱤ ᱱᱟᱯᱟᱭ ᱜᱮ ᱦᱩᱭ ᱟᱠᱟᱱᱟ᱾ ᱟᱨ ᱫᱚᱥᱟᱨᱟᱜ ᱫᱮᱠᱷᱟ ᱪᱮᱫ ᱞᱮᱠᱟᱜ ᱠᱟᱱᱟ ᱱᱟᱦᱟᱜ᱾ ᱜᱨᱩᱯ ᱨᱮ ᱱᱟᱦᱟᱜ ᱱᱟᱯᱟᱭ ᱜᱮ ᱠᱷᱮᱞᱳ ᱦᱩᱭ ᱟᱠᱟᱱᱟ᱾ ᱟᱫᱚ ᱱᱤᱛᱚᱜ ᱫᱚ ᱱᱟᱦᱟᱜ ᱚᱸᱰᱮ ᱥᱟᱺᱜᱤᱧ ᱠᱷᱚᱱ ᱦᱮᱡ ᱠᱟᱛᱮ ᱱᱟᱦᱟᱜ ᱟᱫᱚ ᱢᱟᱱᱮ ᱳᱯᱮᱱᱤᱝ ᱟᱛᱮᱫ, ᱢᱟᱱᱮ ᱡᱟᱦᱟᱸ ᱥᱟᱺᱜᱤᱧ ᱦᱮᱡ ᱞᱮᱱᱟ ᱚᱱᱟ ᱠᱟᱹᱡ ᱨᱟᱹᱥᱠᱟᱹ ᱛᱮᱫ ᱫᱚ ᱫᱚᱦᱚ ᱦᱩᱭ ᱟᱠᱟᱱᱟ᱾ ᱟᱨ ᱧᱮᱞᱟᱵᱚᱱ ᱛᱟᱭᱚᱢᱟᱜ ᱠᱚ᱾ ᱱᱩᱠᱩ ᱫᱚ ᱱᱟᱦᱟᱜ ᱡᱚᱛᱚ ᱟᱞᱮ ᱠᱤᱧᱡᱷᱤᱨ ᱥᱮᱫ ᱠᱷᱚᱱ ᱥᱮᱴᱮᱨ ᱦᱩᱭ ᱠᱟᱱᱟ᱾ ᱱᱚᱣᱟ ᱜᱮ ᱱᱟᱦᱟᱜ ᱮᱛᱚᱦᱚᱵ᱾ ᱟᱨ ᱱᱚᱰᱮ ᱫᱚ ᱡᱚᱛᱚ ᱨᱮᱰᱤ ᱠᱟᱱᱟ ᱯᱷᱟᱭᱱᱟᱞ ᱠᱷᱮᱞᱳ ᱞᱟᱹᱜᱤᱫ᱾ ᱟᱨ ᱱᱚᱰᱮ ᱫᱚ ᱱᱟᱦᱟᱜ ᱚᱱᱟ ᱯᱷᱟᱭᱱᱟᱞ ᱵᱚ ᱧᱮᱞᱟ᱾ ᱟᱨ ᱱᱚᱰᱮ ᱠᱮᱣᱚᱱᱡᱷᱚᱨ FC final ᱮ ᱥᱮᱱ ᱟᱠᱟᱱᱟ᱾ ᱟᱨ ᱱᱟᱛᱮ ᱱᱟᱦᱟᱜ ᱡᱟᱦᱟᱸ ᱵᱚ ᱵᱟᱲᱟᱭ ᱟᱠᱟᱫᱮᱭᱟ ᱯᱷᱮᱢᱚᱥ ᱥᱤᱝᱜᱩ ᱢᱟᱨᱰᱤ, ᱩᱱᱤᱭᱟᱜ ᱴᱤᱢ ᱱᱟᱦᱟᱜ ᱱᱚᱰᱮ ᱥᱮᱴᱮᱨ ᱟᱠᱟᱱᱟ᱾ ᱩᱱᱤ ᱦᱚᱸ ᱱᱟᱦᱟᱜ ᱥᱮᱴᱮᱨ ᱜᱚᱫ ᱟᱠᱟᱱᱟ ᱯᱷᱟᱭᱱᱟᱞ ᱛᱮ᱾ ᱟᱨ ᱥᱤᱝᱜᱷᱩ ᱢᱟᱨᱰᱤ ᱟᱨ ᱱᱚᱰᱮ ᱠᱮᱢᱡᱷᱳᱨ ᱮᱯᱷᱥᱤ ᱵᱷᱤᱛᱤᱨ ᱨᱮᱱᱟᱜ ᱞᱟᱹᱲᱦᱟᱹᱭ ᱪᱟᱹᱞᱩᱜᱼᱟ ᱛᱮᱦᱮᱧ ᱫᱚ᱾ ᱯᱷᱟᱭᱱᱟᱞ ᱢᱮᱪ ᱱᱟᱦᱟᱜ ᱚᱱᱟ ᱵᱚᱱ ᱧᱮᱞᱟ᱾ ᱯᱞᱮᱭᱟᱨ ᱠᱚ ᱥᱟᱞᱟᱜ ᱠᱤᱪᱷᱩ ᱠᱟᱛᱷᱟ ᱵᱚᱱ ᱫᱚᱦᱚᱭᱟ᱾ ᱱᱚᱰᱮ ᱠᱮᱢᱡᱷᱳᱨ ᱮᱯᱷᱥᱤ ᱠᱚ ᱵᱚᱞᱚ ᱥᱟᱹᱛ ᱟᱠᱟᱱᱟ ᱟᱨ ᱱᱚᱰᱮ ᱱᱟᱜ ᱠᱚ ᱟᱠᱚᱣᱟᱜ ᱯᱨᱮᱠᱴᱤᱥ ᱠᱚ ᱪᱟᱹᱞᱩ ᱫᱚᱦᱚ ᱟᱠᱟᱫᱼᱟ᱾ ᱵᱚᱞᱮ ᱟᱠᱚᱣᱟᱜ ᱠᱚ ᱠᱩᱞᱤ ᱧᱚᱜ ᱠᱚᱣᱟ ᱱᱚᱰᱮ ᱟᱠᱚ ᱛᱮᱦᱮᱧ ᱜᱮ ᱯᱷᱟᱭᱱᱟᱞ ᱠᱚ ᱦᱩᱭ ᱫᱟᱲᱮᱭᱟᱜᱼᱟ ᱪᱮ ᱵᱟᱝ ᱱᱟᱦᱟᱜ᱾ ᱟᱨ ᱡᱚᱦᱟᱨ ᱜᱮ᱾ ᱰᱷᱮᱝᱠᱟᱱᱟᱞ ᱵᱤᱱ ᱥᱮᱴᱮᱨ ᱟᱠᱟᱱᱟ ᱠᱤᱧᱡᱷᱤᱨ ᱠᱷᱚᱱ᱾ ᱟᱫᱚ ᱱᱚᱣᱟ ᱯᱷᱟᱭᱱᱟᱞ ᱥᱮᱴᱮᱨ ᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ ᱯᱷᱟᱭᱱᱟᱞ ᱥᱮᱴᱮᱨ ᱠᱟᱛᱮ, ᱟᱨ ᱱᱟᱯᱟᱭ ᱛᱮᱜᱮ ᱠᱷᱮᱞ ᱟᱛᱮ ᱥᱮᱱᱚᱜ ᱟᱞᱮ᱾ ᱟᱨ ᱱᱚᱰᱮ ᱫᱚ ᱢᱟᱲᱟᱝ ᱠᱷᱚᱱ ᱵᱤᱱ ᱦᱮᱡ ᱵᱟᱲᱟ ᱟᱠᱟᱱᱟ ᱥᱮ ᱱᱤᱭᱟᱹ ᱫᱷᱟᱣ ᱜᱮ ᱮᱦᱚᱵ? ᱵᱟᱝ ᱜᱮ, ᱱᱤᱭᱟᱹ ᱫᱚ ᱯᱨᱚᱛᱷᱚᱢ᱾ ᱢᱟᱱᱮ ᱯᱨᱚᱛᱷᱚᱢ ᱦᱮᱡ ᱠᱟᱛᱮ ᱯᱷᱟᱭᱱᱟᱞ ᱵᱤᱱ ᱥᱮᱴᱮᱨ ᱟᱠᱟᱱᱟ, ᱢᱚᱱᱮ ᱨᱮ ᱛᱤᱱᱟᱹᱜ ᱠᱚᱲᱟ ᱠᱚ, ᱡᱟᱦᱟᱸ ᱡᱚᱴᱟᱣ ᱠᱚᱲᱟ ᱠᱚ ᱢᱮᱱᱟᱜ ᱠᱚᱣᱟ, ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ? ᱟᱹᱰᱤ ᱨᱟᱹᱥᱠᱟᱹ ᱠᱚ ᱵᱩᱡᱷᱟᱹᱣᱟ ᱡᱚᱛᱚ ᱡᱚᱴᱟᱣ ᱠᱚᱜᱮ, ᱟᱨ ᱠᱩᱨᱩᱢᱩᱴᱩ ᱞᱮ ᱪᱷᱩᱴᱟᱹᱣ ᱠᱟᱱᱟ ᱫᱟᱲᱮ ᱞᱟᱹᱜᱤᱫ᱾ ᱟᱨ ᱱᱤᱛᱚᱜ ᱢᱟ ᱦᱟᱱᱛᱮ ᱟᱯᱮ ᱮᱜᱮᱱᱥᱴ ᱨᱮ ᱡᱟᱦᱟᱸᱭ ᱢᱮᱱᱟᱭᱟ ᱱᱟ, ᱥᱤᱝᱜᱩ ᱢᱟᱨᱰᱤ, ᱩᱱᱤ ᱯᱷᱮᱢᱟᱥ ᱧᱚᱜ ᱜᱮᱭᱟᱭ᱾ ᱟᱫᱚ ᱩᱱᱤ ᱫᱚ ᱤᱫᱤ ᱠᱟᱛᱮᱱ ᱟᱡᱟᱜ ᱪᱮᱫ ᱨᱚᱬᱱᱤᱛᱤ ᱯᱮ ᱫᱚᱦᱚ ᱟᱠᱟᱫᱼᱟ? ᱚᱱᱠᱟ ᱢᱟ ᱢᱟᱲᱟᱝ ᱦᱚᱸᱜᱮ ᱠᱷᱮᱞ ᱵᱟᱲᱟ ᱟᱠᱟᱱ ᱜᱮᱭᱟᱞᱮ, ᱱᱟᱯᱟᱭ ᱛᱮᱜᱮ ᱠᱷᱮᱞᱳᱜ ᱞᱮ ᱪᱮᱥᱴᱟᱭᱟ᱾ ᱟᱹᱰᱤ ᱟᱹᱰᱤ ᱥᱟᱨᱦᱟᱣ᱾ ଓଡ଼ିଆ ᱛᱮ ᱨᱚᱲᱟ᱾ ଆଉ ଆଜି ଯୋଉ କେଉଁଝରରୁ ଆସିଛ ଢେଙ୍କାନାଳକୁ, ତ ମାନେ କେମିତି ଏଇଠି ଫାର୍ଷ୍ଟ ଟାଇମ୍ ଆସିକି ଫାଇନାଲରେ ପହଞ୍ଚିଛ, କେମିତି ଲାଗୁଛି? ବହୁତ ଖୁସି ଲାଗୁଛି, କାହିଁକିନା ଫାର୍ଷ୍ଟ ଟାଇମ୍ ଭଲ ଟୁର୍ଣ୍ଣାମେଣ୍ଟ ଖେଳୁଛନ୍ତି, ସମସ୍ତଙ୍କୁ ଖେଳିବାକୁ ସୁଯୋଗ ମିଳିଛି। ବହୁତ ବହୁତ ଧନ୍ୟବାଦ କମିଟି ଭାଇମାନଙ୍କୁ, କମିଟି ସାହାଯ୍ୟ କରିଛନ୍ତି, ବହୁତ ସୁନ୍ଦର ଲାଗୁଛି ଖେଳିକି। ତାହେଲେ କ'ଣ ଚମ୍ପିଆନ୍ ହେବା ପାଇଁ କେତେ ମନୋବଳ ଅଛି? ଆଜି ତ ବହୁତ ଖୁସି ଲାଗିବ, ଚମ୍ପିଆନ୍ ହେଇକି ଦେଖେଇବୁ, ଯେମିତି ପରଫର୍ମାନ୍ସ ସମସ୍ତେ ଭଲ ଦେବେ, ଜିତିକି ଯିବୁ। ହଁ, ସିଙ୍ଗୁ ତୁମ ବିରୋଧରେ ପୁରା ଏଗେନଷ୍ଟରେ ଅଛି, ତ ସିଏ ଫେମସ୍ ଟିକେ ଅଛି, ତ କ'ଣ ତାଙ୍କ ବିରୋଧରେ କ'ଣ କହିବ? ଏମିତି ତ ଆମେ ବହୁତ ଥର ଖେଳିଛୁ, ଆମେ ଜାଣିଛୁ ସେମିତି କେମିତି ଭଲ ଟୁର୍ଣ୍ଣାମେଣ୍ଟ ଟିମ୍ ଅଛନ୍ତି। ଆମ ପିଲା ବି କିଛି କମି ନାହିଁ, ଭଲ ଟୁର୍ଣ୍ଣାମେଣ୍ଟ, ଭଲ ପିଲା ବି ଅଛନ୍ତି, ଏମିତି ବହୁତ ଖୁସି ଲାଗୁଛି ଖେଳିକି, ଖେଳିବୁ, ବହୁତ ଜିତିକି ଯିବୁ। ବହୁତ ବହୁତ ଧନ୍ୟବାଦ। ᱟᱨ ᱱᱟᱛᱮ ᱫᱚ ᱱᱟᱦᱟᱜ ᱮᱦᱚᱵ ᱮᱱ ᱜᱮᱭᱟ ᱯᱷᱟᱭᱱᱟᱞ welcome ᱵᱟᱠᱷᱨᱟ᱾ FIFA My Game is Fair Play᱾ ᱛᱚᱵᱮ ᱚᱱᱛᱮ ᱦᱚᱸ ᱪᱟᱹᱞᱩ ᱦᱩᱭᱮᱱ ᱜᱮᱭᱟ᱾ ᱟᱨ ᱱᱟᱛᱮ ᱱᱟᱦᱟᱜ ᱥᱤᱝᱜᱷᱩ ᱢᱟᱨᱰᱤ ᱥᱮᱫ ᱠᱷᱚᱱ ᱯᱷᱮᱢᱟᱥ ᱜᱮᱭᱟ ᱠᱚ, ᱩᱱᱠᱩ ᱦᱚᱸ ᱠᱟᱹᱡ ᱵᱚ ᱠᱩᱞᱤ ᱧᱚᱜ ᱠᱚᱣᱟ᱾ ᱱᱚᱰᱮ ᱥᱤᱝᱜᱩ ᱱᱟᱦᱟᱜ ᱞᱤᱧ ᱧᱟᱢ ᱠᱮᱫᱮᱭᱟ, ᱱᱩᱭ ᱯᱮ ᱡᱚᱛᱚ ᱯᱮ ᱵᱟᱲᱟᱭ ᱠᱟᱫᱮᱭᱟ, ᱟᱹᱰᱤ ᱛᱟᱵᱚᱱ ᱦᱟᱭᱞᱟᱭᱤᱴ ᱧᱚᱜ ᱠᱟᱱᱟᱭ᱾ ᱟᱫᱚ ᱠᱟᱹᱡ ᱞᱤᱧ ᱠᱩᱞᱤ ᱧᱚᱜᱮᱭᱟ, ᱟᱹᱞᱤᱧ ᱢᱟ ᱱᱟᱦᱟᱜ ᱱᱤᱭᱩ ᱵᱞᱚᱜᱟᱨ, ᱛᱚ ᱟᱡ ᱢᱟ ᱱᱟᱦᱟᱜ ᱟᱹᱰᱤ ᱵᱞᱚᱜᱟᱨ ᱦᱚᱸ ᱜᱮ ᱟᱨ ᱱᱚᱛᱮ ᱯᱞᱮᱭᱟᱨ ᱦᱚᱸ ᱜᱮ᱾ ᱛᱚᱵᱮ ᱠᱟᱹᱡ ᱵᱚᱱ ᱠᱩᱞᱤ ᱧᱚᱜᱮᱭᱟ, ᱱᱚᱣᱟ ᱡᱚᱢᱵᱩ ᱫᱚ ᱛᱤᱱᱟᱹᱜ ᱥᱮᱨᱢᱟ ᱵᱤᱱ ᱦᱤᱡᱩᱜ ᱠᱟᱱᱟ? ᱱᱤᱭᱟᱹ ᱡᱮᱠᱷᱟ ᱜᱮ ᱱᱟᱦᱟᱜ ᱯᱩᱭᱞᱩ ᱡᱮᱠᱷᱟ ᱦᱮᱡ ᱦᱩᱭᱩᱜ ᱠᱟᱱᱟ ᱛᱟᱵᱚᱱ᱾ ᱟᱨ ᱚᱸᱰᱮ ᱯᱩᱭᱞᱩ ᱨᱮ ᱦᱮᱡ ᱠᱟᱛᱮ ᱯᱷᱟᱭᱱᱟᱞ ᱥᱮᱴᱮᱨ ᱦᱩᱭ ᱠᱟᱱᱟ, ᱢᱚᱱᱮ ᱨᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱡᱟᱦᱟᱸᱭ ᱴᱤᱢ ᱜᱮ ᱯᱷᱟᱭᱱᱟᱞ ᱠᱚ ᱨᱟᱠᱟᱵ ᱞᱮᱱᱠᱷᱟᱱ ᱟᱹᱰᱤ ᱨᱟᱹᱥᱠᱟᱹ ᱜᱮ ᱵᱩᱡᱷᱟᱹᱜᱼᱟ᱾ ᱛᱚ ᱟᱞᱮ ᱚᱱᱟ ᱯᱷᱟᱭᱱᱟᱞ ᱞᱮ ᱨᱟᱠᱟᱵ ᱟᱠᱟᱱᱟ, ᱡᱟᱦᱟᱸ ᱟᱥᱟ ᱛᱟᱞᱮ ᱛᱟᱦᱮᱸ ᱞᱮᱱᱟ ᱯᱷᱟᱭᱱᱟᱞ ᱵᱚᱱ ᱮᱱᱮᱡᱼᱟ ᱢᱮᱱᱛᱮ, ᱛᱚ ᱚᱱᱟ ᱦᱚᱸ ᱯᱩᱨᱟᱹᱣ ᱟᱠᱟᱱᱟ, ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱛᱚ ᱚᱠᱛᱚ ᱜᱮ ᱱᱟᱦᱟᱜ ᱮ ᱢᱮᱱᱟ, ᱫᱟᱲᱮ ᱦᱮᱨᱟᱣ ᱢᱟ ᱵᱟᱭ ᱢᱮᱱᱚᱜᱚᱜᱼᱟ ᱢᱟᱲᱟᱝ ᱨᱮᱢᱟ᱾ ᱛᱚ ᱟᱞᱮ ᱦᱚᱸ ᱱᱟᱦᱟᱜ ᱵᱮᱥ ᱜᱮ ᱮᱱᱮᱡ ᱢᱟᱞᱮ ᱪᱮᱥᱴᱟ ᱟᱠᱟᱫᱼᱟ, ᱛᱚ ᱮᱜᱮᱱᱥᱴ ᱨᱮᱱ ᱦᱚᱸ ᱱᱟᱦᱟᱜ ᱵᱮᱥ ᱜᱮᱭᱟ ᱠᱚ᱾ ᱛᱚ ᱚᱠᱛᱚ ᱜᱮ ᱱᱟᱦᱟᱜ ᱞᱟᱹᱭᱟ ᱚᱠᱚᱭ ᱱᱟᱦᱟᱜ ᱞᱮ ᱫᱟᱲᱮᱭᱟᱜ ᱠᱟᱱᱟ, ᱦᱮᱨᱟᱣ ᱠᱟᱱᱟᱞᱮ᱾ ᱟᱨ ᱵᱞᱚᱜ ᱢᱟᱫᱽᱫᱷᱚᱢ ᱛᱮ ᱫᱟᱫᱟ ᱦᱚᱸ ᱱᱟᱦᱟᱜ ᱵᱟᱲᱟᱭ ᱦᱚᱪᱚ ᱵᱚᱱᱟ᱾ ᱢᱟᱱᱮ ᱢᱚᱭᱩᱨᱵᱷᱚᱸᱡᱽ ᱠᱷᱚᱱ ᱰᱷᱮᱝᱠᱟᱱᱟᱞ ᱯᱮ ᱦᱮᱡ ᱟᱠᱟᱱᱟ ᱟᱹᱰᱤ ᱡᱤᱞᱤᱧ, ᱟᱨ ᱱᱚᱰᱮ ᱯᱷᱟᱭᱱᱟᱞ ᱥᱮᱴᱮᱨ ᱟᱠᱟᱱᱟ, ᱮᱱᱠᱷᱟᱱ ᱡᱚᱴᱟᱣ ᱠᱚᱲᱟ ᱠᱚ ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ ᱱᱚᱣᱟ ᱯᱷᱟᱭᱱᱟᱞ ᱥᱮᱴᱮᱨ ᱠᱟᱛᱮ? ᱛᱚ ᱟᱞᱮᱭᱤᱡ ᱢᱮᱱᱮᱡᱟᱨ ᱦᱚᱸ ᱱᱟᱦᱟᱜ ᱨᱟᱹᱥᱠᱟᱹ ᱢᱟᱭ ᱵᱩᱡᱷᱟᱹᱣᱮᱫ ᱜᱮᱭᱟ, ᱟᱨᱚ ᱰᱷᱮᱨ ᱨᱟᱹᱥᱠᱟᱹ ᱚᱱᱟ ᱵᱩᱡᱷᱟᱹᱣ ᱛᱮ ᱱᱚᱰᱮ ᱟᱡᱟᱜ ᱱᱟᱹᱭᱦᱟᱹᱨ ᱦᱚᱸ ᱠᱟᱱᱟ᱾ ᱛᱚ ᱟᱡ ᱨᱮᱱ ᱚᱱᱟ ᱥᱟᱶᱛᱮ ᱠᱤᱪᱷᱩ ᱡᱚᱴᱟᱣ ᱠᱚ ᱡᱟᱦᱟᱸ ᱛᱤᱱᱟᱹᱜ ᱢᱮᱱᱟᱜ ᱠᱚᱣᱟ, ᱟᱞᱮ ᱢᱟ ᱱᱟᱯᱟᱭ ᱜᱮᱠᱚ ᱞᱟᱹᱭ ᱟᱞᱮ ᱠᱟᱱᱟ, ᱨᱟᱹᱥᱠᱟᱹ ᱜᱮᱞᱮ ᱵᱩᱡᱷᱟᱹᱣᱮᱫ ᱠᱚᱣᱟ᱾ ᱛᱚ ᱟᱠᱚ ᱛᱤᱱᱟᱹᱜ ᱠᱚ ᱨᱟᱹᱥᱠᱟᱹᱜ ᱠᱟᱱᱟ, ᱡᱩᱫᱤ ᱵᱤᱱ ᱧᱟᱢ ᱠᱚᱣᱟ ᱱᱟᱦᱟᱜ ᱢᱮᱱᱮᱡᱟᱨ ᱠᱚ, ᱠᱟᱛᱷᱟ ᱧᱚᱜᱚᱜ ᱵᱤᱱ, ᱟᱠᱚ ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ, ᱟᱨ ᱩᱱᱠᱩ ᱦᱚᱸ ᱠᱤᱪᱷᱩ ᱢᱚᱛᱟᱢᱚᱛ ᱠᱚ ᱮᱢ ᱧᱚᱜᱟ᱾ ᱛᱚ ᱟᱞᱮ ᱫᱚ ᱱᱟᱦᱟᱜ ᱟᱹᱰᱤ ᱨᱟᱹᱥᱠᱟᱹ ᱨᱮᱜᱮ ᱢᱮᱱᱟᱜ ᱞᱮᱭᱟ᱾ ᱟᱵᱚ ᱵᱷᱚᱸᱡᱽ ᱫᱤᱥᱚᱢ ᱟᱨ ᱱᱚᱰᱮ ᱰᱷᱮᱝᱠᱟᱱᱟᱞ ᱨᱮᱱᱟᱜ ᱛᱤᱱᱟᱹᱜ ᱟᱞᱟᱜᱽ ᱵᱤᱱ ᱵᱩᱡᱷᱟᱹᱣᱮᱫᱼᱟ? ᱚᱱᱠᱟ ᱫᱚ ᱟᱞᱮ ᱢᱚᱭᱩᱨᱵᱷᱚᱸᱡᱽ ᱨᱮᱫᱚ ᱟᱹᱰᱤ ᱠᱚᱢ ᱡᱟᱭᱜᱟ ᱨᱮ ᱱᱚᱝᱠᱟ ᱫᱚᱠᱚ ᱥᱟᱡᱟᱣᱟ᱾ ᱛᱚ ᱠᱮᱣᱡᱷᱚᱨ ᱟᱨ ᱱᱚᱣᱟ ᱰᱷᱮᱝᱠᱟᱱᱟᱞ ᱨᱮ ᱡᱟᱦᱟᱸᱧ ᱧᱮᱞᱮᱫᱼᱟ ᱱᱟᱦᱟᱜ ᱯᱷᱩᱴᱵᱚᱞ ᱜᱨᱟᱣᱩᱱᱰ, ᱠᱤᱱᱛᱩ ᱜᱚᱰᱟ ᱦᱚᱸ ᱵᱮᱥ ᱫᱚ ᱵᱮᱥ ᱜᱮᱭᱟ, ᱠᱤᱱᱛᱩ ᱡᱟᱦᱟᱸ ᱱᱟᱦᱟᱜ ᱠᱮᱣᱡᱷᱚᱨ ᱰᱤᱥᱴᱨᱤᱠᱴ ᱨᱮᱵᱚᱱ ᱧᱮᱞᱟ, ᱡᱟᱦᱟᱸ ᱜᱚᱰᱟ ᱫᱚ ᱡᱟᱦᱟᱸ ᱞᱮᱠᱟᱱ ᱥᱟᱡᱟᱣ ᱫᱚ ᱟᱹᱰᱤ ᱵᱮᱥ ᱠᱚ ᱥᱟᱡᱟᱣ ᱠᱟᱜᱼᱟ ᱟᱨ ᱚᱨᱜᱟᱱᱟᱭᱤᱡᱽ ᱦᱚᱸ ᱟᱹᱰᱤ ᱵᱮᱥ ᱚᱨᱜᱟᱱᱟᱭᱤᱡᱽ ᱦᱩᱭᱩᱜᱼᱟ᱾ ᱛᱟᱦᱞᱮ ᱟᱞᱮ ᱢᱚᱭᱩᱨᱵᱷᱚᱸᱡᱽ ᱨᱮ ᱤᱱᱟᱹᱜ ᱯᱷᱚᱨᱚᱠ ᱢᱮᱱᱟᱜᱼᱟ, ᱟᱞᱮ ᱵᱷᱚᱸᱡᱽ ᱫᱤᱥᱚᱢ ᱱᱚᱝᱠᱟ ᱵᱟᱠᱚ ᱥᱟᱡᱟᱣᱟ᱾ ᱟᱹᱰᱤ ᱟᱹᱰᱤ ᱥᱟᱨᱦᱟᱣ᱾ ᱱᱚᱰᱮ ᱡᱚᱛᱚ ᱨᱟᱹᱥᱠᱟᱹ ᱨᱮ ᱢᱚᱱᱮ ᱨᱮ ᱟᱹᱰᱤ ᱪᱮᱦᱨᱟ ᱠᱚ ᱥᱟᱡᱟᱣ ᱠᱟᱱᱟ ᱟᱨ ᱡᱚᱛᱚ ᱜᱮ ᱟᱯᱟᱱ ᱟᱯᱟᱱ ᱨᱟᱹᱥᱠᱟᱹ ᱨᱮ ᱡᱚᱛᱚ ᱵᱷᱤᱰᱤᱭᱳ ᱢᱤᱰᱤᱭᱟ ᱠᱚ ᱡᱟᱦᱟᱸ ᱢᱮᱱᱟᱜ ᱠᱚᱣᱟ ᱡᱚᱛᱚ ᱜᱮ ᱱᱟᱦᱟᱜ ᱚᱸᱰᱮ ᱟᱠᱚᱣᱟᱜ ᱪᱷᱩᱴᱟᱹᱣ ᱠᱟᱱᱟ ᱠᱚ᱾ ᱯᱞᱮ ᱜᱨᱟᱣᱩᱱᱰ ᱵᱚᱱ ᱧᱮᱞᱮᱫᱼᱟ, ᱛᱤᱱᱟᱹᱜ ᱪᱮᱦᱨᱟ ᱠᱚ ᱥᱟᱡᱟᱣ ᱟᱠᱟᱫ ᱜᱚᱴᱟ ᱜᱮ᱾ ᱡᱟᱦᱟᱸ ᱥᱤᱝᱜᱩ ᱱᱟᱜ ᱛᱟᱵᱚᱱᱮ ᱢᱮᱱ ᱠᱮᱜᱼᱟ, ᱟᱠᱚ ᱵᱷᱚᱸᱡᱽ ᱫᱚ ᱱᱚᱝᱠᱟ ᱫᱚ ᱵᱟᱝ ᱠᱚ ᱥᱟᱡᱟᱣᱟ, ᱠᱤᱧᱡᱷᱤᱨ ᱟᱨ ᱰᱷᱮᱝᱠᱟᱱᱟᱞ ᱜᱮ ᱱᱟᱜ ᱱᱚᱝᱠᱟ ᱠᱚ ᱥᱟᱡᱟᱣᱮᱫᱼᱟ᱾ ᱟᱞᱮ ᱫᱚ ᱚᱱᱠᱟ ᱫᱚ ᱵᱟᱝ ᱠᱚ ᱥᱟᱡᱟᱣᱮᱫᱼᱟ᱾ ᱮᱱᱠᱷᱟᱱ ᱫᱚ ᱮᱱ ᱨᱮᱦᱚᱸ ᱜᱮ ᱧᱮᱧᱮᱞ ᱦᱚᱲ ᱫᱚ ᱚᱱᱛᱮ ᱱᱟᱜ ᱰᱷᱮᱨ ᱠᱚ ᱥᱟᱸᱜᱮ, ᱟᱵᱚ ᱱᱚᱛᱮ ᱫᱚ ᱵᱟᱹᱱᱩᱜ ᱠᱚᱣᱟ᱾ ᱱᱚᱰᱮ ᱱᱟᱜ ᱤᱧ ᱧᱮᱞᱮᱫ ᱠᱚᱣᱟ ᱟᱹᱫᱤᱵᱟᱹᱥᱤ ᱥᱚᱝᱜᱨᱟᱢ ᱠᱞᱟᱵᱽ ᱡᱚᱢᱵᱩ ᱯᱷᱤᱞᱰ ᱨᱮ ᱜᱚᱴᱟ ᱜᱮ ᱱᱟᱜ ᱠᱚ ᱯᱮᱨᱮᱡ ᱟᱠᱟᱱᱟ᱾ ᱟᱨ ᱛᱮᱦᱮᱧ ᱫᱚ ᱟᱹᱭᱩᱵ ᱦᱚᱸ ᱟᱹᱭᱩᱵ ᱮᱱᱟ ᱟᱨ ᱯᱷᱟᱭᱱᱟᱞ ᱮᱱᱮᱡ ᱦᱚᱸ ᱦᱩᱭᱩᱜ ᱞᱟᱹᱜᱤᱫ᱾ ᱚᱱᱟ ᱥᱟᱶᱛᱮ ᱟᱨ ᱱᱤᱛᱚᱜ ᱵᱩᱨᱩ ᱡᱟᱛᱨᱟ ᱮᱱᱮᱡ ᱦᱚᱸ ᱢᱮᱱᱟᱜᱼᱟ᱾ ᱱᱚᱣᱟ ᱪᱟᱵᱟᱭᱮᱱ ᱠᱷᱟᱱ ᱡᱚᱛᱚ ᱱᱟᱜ ᱥᱟᱱᱟᱢ ᱠᱚ ᱵᱩᱨᱩ ᱡᱟᱛᱨᱟ ᱥᱮᱫ ᱠᱚ ᱞᱟᱦᱟᱜᱼᱟ᱾ କ'ଣ ରହିଛି ପ୍ରସ୍ତୁତି, କ'ଣ ରହିଛି ନିଷ୍ପତ୍ତି ଆଦିବାସୀ ସଂଗ୍ରାମ କ୍ଲବ ଜମ୍ବୁର? ତ କିଛି କ୍ଷଣ ପରେ ଆସି ପହଞ୍ଚିଯିବେ ଆଜିର।